ᱵᱟᱝ ᱠᱟᱞᱪᱩᱠᱩ ᱱᱟᱦᱟᱜ ᱡᱟᱦᱟᱸ ᱵᱟᱹᱧ ᱢᱮᱱᱮᱫ ᱛᱟᱦᱮᱸᱫ, ᱤᱧ ᱦᱟᱲᱟᱢ ᱡᱚᱱᱚᱢ ᱱᱟᱦᱟᱜ ᱥᱟᱵᱤᱧ ᱠᱟᱱ ᱜᱮᱭᱟ, ᱛᱮᱦᱮᱧ ᱩᱛᱟᱹᱨ ᱱᱟᱦᱟᱜ ᱤᱧ ᱧᱮᱞᱮᱫ ᱠᱚ ᱛᱟᱵᱚ ᱱᱚᱝᱠᱟᱱ ᱡᱚᱱᱛᱩ ᱫᱚ᱾ ᱛᱟᱵᱚ ᱵᱤᱴᱤ ᱴᱩᱴᱩᱨᱤ ᱠᱟᱱᱟ ᱟᱨ ᱚᱱᱮ ᱥᱟᱭᱠᱮᱞ ᱨᱮ ᱞᱟᱫᱮ ᱠᱟᱜᱼᱟᱭ ᱫᱟᱜ ᱵᱳᱛᱚᱞ ᱠᱚ᱾ ᱚᱱᱠᱟ ᱫᱟᱜ ᱵᱳᱛᱚᱞ ᱛᱟᱵᱚ ᱞᱟᱫᱮ ᱠᱟᱜᱼᱟ ᱟᱨ ᱱᱚᱣᱟ ᱥᱟᱭᱠᱮᱞ ᱠᱚᱫᱚ ᱟᱡ ᱜᱮ ᱛᱤᱸᱜᱩ ᱟᱠᱟᱫᱼᱟᱭ᱾ ᱚᱸᱰᱮ ᱫᱟᱜ ᱵᱳᱛᱚᱞ ᱱᱚᱜᱼᱚᱭ ᱛᱚᱨᱟ᱾ ᱱᱤᱛᱚᱜ ᱫᱚ ᱱᱟᱦᱟᱜ ᱞᱤᱧ ᱪᱟᱞᱟᱜᱼᱟ, ᱚᱠᱟ ᱥᱮᱫ ᱪᱚ ᱱᱟᱦᱟᱜ ᱞᱤᱧ ᱪᱟᱞᱟᱜᱼᱟ᱾ ᱚᱠᱟ ᱥᱮᱫ ᱞᱟᱝ ᱪᱟᱞᱟᱜᱼᱟ? ᱵᱟᱹᱫᱽ᱾ ᱦᱚᱸ, ᱪᱟᱞᱟᱜ ᱟᱹᱞᱤᱧ ᱱᱟᱦᱟᱜ ᱦᱟᱱᱛᱮ ᱟᱹᱰᱤ ᱥᱟᱺᱜᱤᱧ ᱱᱟᱦᱟᱜ ᱞᱤᱧ ᱪᱟᱞᱟᱜᱼᱟ᱾ ᱟᱨ ᱦᱚᱞᱟ ᱛᱟᱵᱚ ᱵᱷᱤᱰᱤᱭᱳ ᱵᱟᱝ ᱟᱯᱞᱳᱰ ᱮᱱᱟ, ᱢᱟᱱᱮ ᱢᱤᱫ ᱥᱮᱱ ᱪᱟᱞᱟᱣ ᱦᱩᱭ ᱞᱮᱱᱟ, ᱚᱱᱟ ᱫᱚ ᱱᱟᱦᱟᱜ ᱤᱧ ᱞᱟᱹᱭ ᱟᱵᱚᱱᱟ ᱛᱟᱵᱚ ᱱᱟᱦᱟᱜ᱾ ᱟᱨ ᱱᱤᱛᱚᱜ ᱚᱠᱟ ᱥᱮᱫ ᱞᱤᱧ ᱪᱟᱞᱟᱜ ᱠᱟᱱᱟ, ᱚᱱᱛᱮ ᱜᱮ ᱢᱟᱲᱟᱝ ᱞᱮᱱᱜᱮ, ᱚᱱᱛᱮᱱᱟᱜ ᱱᱟᱦᱟᱜ ᱵᱚ ᱧᱮᱞ ᱟᱹᱜᱩᱭᱟ, ᱪᱮᱫ ᱪᱤᱠᱟᱹ ᱞᱤᱧ ᱪᱟᱞᱟᱜ ᱠᱟᱱᱟ ᱟᱨ ᱪᱮᱫ ᱠᱚ ᱱᱟᱦᱟᱜ ᱞᱤᱧ ᱧᱮᱞ ᱟᱹᱜᱩᱭᱮᱫᱼᱟ, ᱚᱱᱟ ᱥᱟᱶᱛᱮ ᱟᱯᱮ ᱠᱚᱦᱚᱸ ᱯᱮ ᱧᱮᱞᱟ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱛᱮᱦᱮᱧᱟᱜ ᱵᱷᱤᱰᱤᱭᱳ ᱫᱚ ᱱᱟᱦᱟᱜ ᱚᱱᱠᱟᱱ ᱠᱷᱟᱥ ᱵᱟᱝ ᱠᱟᱛᱮ ᱨᱮᱦᱚᱸ, ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱨᱩᱣᱟᱹᱲᱟ᱾ ᱦᱮᱡ, ᱧᱮᱞᱟᱵᱚ᱾ ᱟᱨ ᱪᱮᱫ ᱠᱚᱧ ᱢᱮᱱᱟ ᱛᱟᱵᱚ, ᱚᱱᱟ ᱠᱚᱧ ᱦᱤᱲᱤᱧᱮᱜᱼᱟ᱾ ᱱᱤᱛᱚᱜ ᱫᱚ ᱱᱟᱦᱟᱜ ᱛᱟᱵᱚ ᱚᱱᱟ ᱵᱟᱹᱫᱽ ᱥᱮᱫ ᱱᱟᱦᱟᱜ ᱞᱤᱧ ᱦᱮᱡ ᱟᱠᱟᱱᱟ᱾ ᱟᱨ ᱵᱤᱴᱤ ᱫᱚ ᱱᱟᱦᱟᱜ ᱛᱟᱵᱚ ᱚᱱᱛᱮ ᱨᱮ ᱱᱟᱦᱟᱜ ᱤᱧ ᱫᱩᱲᱩᱵ ᱦᱚᱪᱚ ᱟᱠᱟᱫᱮᱭᱟ᱾ ᱟᱨ ᱱᱚᱣᱟ ᱵᱟᱹᱫᱽ ᱥᱮᱫ ᱨᱮ ᱦᱮᱡ ᱵᱟᱲᱟ ᱠᱟᱛᱮ ᱱᱟᱦᱟᱜ ᱚᱠᱚᱭ ᱠᱚᱪᱚ ᱱᱟᱦᱟᱜ ᱵᱚ ᱢᱮᱱᱟ, ᱱᱤᱭᱟᱹ ᱢᱟ ᱫᱤᱱ ᱦᱤᱞᱳᱜ ᱜᱮ ᱵᱟᱹᱫᱽ ᱠᱚᱨᱮᱭᱟᱜ ᱜᱮ ᱫᱮᱠᱷᱟᱣ ᱵᱟᱲᱟ ᱟᱞᱮ ᱠᱟᱱ ᱫᱚ, ᱟᱨ ᱛᱤᱱᱟᱹᱜ ᱞᱮ ᱧᱮᱞᱟ᱾ ᱛᱚ ᱵᱟᱹᱫᱽ ᱨᱮᱭᱟᱜ ᱦᱤᱡᱩᱜ ᱨᱮᱭᱟᱜ ᱨᱤᱡᱚᱱ ᱫᱚ ᱱᱚᱣᱟ ᱠᱟᱱᱟ, ᱦᱳᱭ, ᱢᱟᱱᱮ ᱠᱟᱨᱚᱱ ᱫᱚ ᱱᱚᱣᱟ ᱠᱟᱱᱟ᱾ ᱟᱨ ᱱᱚᱣᱟ ᱡᱟᱦᱟᱸ ᱵᱟᱹᱫᱽ ᱨᱤᱧ ᱫᱩᱲᱩᱵ ᱟᱠᱟᱱᱟ ᱛᱟᱵᱚ, ᱱᱚᱣᱟ ᱵᱟᱹᱫᱽ ᱨᱮᱭᱟᱜ ᱡᱟᱦᱟᱸ ᱵᱷᱤᱰᱤᱭᱳ ᱱᱟᱦᱟᱜ ᱤᱧ ᱫᱮᱠᱷᱟᱣᱟᱫ ᱵᱚᱱ ᱛᱟᱦᱮᱱ, ᱟᱪᱪᱷᱟ, ᱢᱟᱱᱮ ᱚᱠᱟ ᱵᱷᱤᱰᱤᱭᱳ ᱛᱟᱦᱮᱸ ᱠᱟᱱ ᱛᱟᱦᱮᱱ, ᱢᱟᱱᱮ ᱚᱲᱟᱜ ᱨᱮᱜᱮ ᱢᱮᱱᱟᱜ ᱞᱮᱭᱟ ᱥᱮ ᱡᱟᱦᱳ ᱚᱲᱟᱜ ᱨᱮᱜᱮ, ᱚᱱᱠᱟ ᱫᱷᱟᱨᱟ ᱴᱟᱭᱴᱮᱞ ᱛᱟᱦᱮᱸ ᱠᱟᱱ ᱛᱟᱦᱮᱱ᱾ ᱟᱨ ᱱᱚᱣᱟ ᱨᱮ ᱡᱟᱦᱟᱸ ᱵᱷᱤᱰᱤᱭᱳ ᱱᱟᱦᱟᱜ ᱵᱮᱱᱟᱜ ᱠᱟᱱᱟ ᱛᱟᱵᱚ, ᱩᱱᱠᱩ ᱡᱟᱦᱟᱸ ᱱᱟᱦᱟᱜ ᱵᱟᱝ ᱠᱟᱞᱪᱩᱠᱩ ᱱᱟᱦᱟᱜ ᱡᱟᱦᱟᱸ ᱵᱟᱹᱧ ᱢᱮᱱᱮᱫ ᱛᱟᱦᱮᱱ, ᱟᱫᱚ ᱩᱱᱠᱩ ᱛᱟᱵᱚ ᱱᱩᱠᱩ ᱱᱚᱰᱮ ᱥᱩᱨ ᱠᱷᱚᱱ ᱤᱧ ᱫᱮᱠᱷᱟᱣ ᱟᱯᱮ ᱠᱟᱱᱟ᱾ ᱱᱚᱜᱼᱚ ᱱᱚᱣᱟ ᱫᱚ ᱱᱟᱦᱟᱜ ᱵᱟᱹᱫᱽ ᱠᱟᱱᱟ, ᱱᱚᱜᱼᱚᱭ ᱛᱮᱦᱮᱧ ᱫᱷᱟᱹᱵᱤᱡ ᱛᱮ ᱦᱚᱸ ᱯᱩᱲᱤᱭᱟᱹ ᱜᱮ ᱢᱮᱱᱟᱜᱼᱟ ᱛᱟᱵᱚ, ᱢᱟᱱᱮ ᱵᱟᱞᱮ ᱥᱤ ᱦᱚᱪᱚ ᱠᱟᱜᱼᱟ, ᱵᱟᱞᱮ ᱞᱚᱥᱚᱫ ᱦᱚᱪᱚ ᱠᱟᱜᱼᱟ᱾ ᱟᱨ ᱩᱱᱠᱩ ᱫᱷᱟᱨᱟ ᱡᱟᱦᱟᱸ ᱵᱟᱵᱚ ᱧᱮᱞᱮᱫ ᱠᱚᱣᱟ, ᱩᱱᱠᱩ ᱚᱱᱟ ᱥᱤᱸᱫᱩᱨᱤ ᱵᱩᱴᱟᱹ ᱨᱮ, ᱩᱱᱠᱩ ᱚᱸᱰᱮ, ᱩᱱᱠᱩ ᱤᱧ ᱢᱟ ᱵᱟᱹᱧ ᱧᱮᱞ ᱧᱟᱢ ᱫᱟᱲᱮᱭᱟᱫ ᱠᱚᱣᱟ ᱛᱟᱵᱚ, ᱟᱹᱰᱤ ᱠᱚᱲᱟ ᱥᱤᱛᱩᱝ ᱠᱟᱜᱼᱟ ᱪᱮ, ᱮᱱᱠᱷᱟᱱ ᱫᱚ ᱵᱟᱠᱚ ᱧᱮᱞ ᱴᱷᱤᱠᱚᱜ ᱠᱟᱱᱟ ᱪᱮᱫ ᱪᱚᱝ᱾ ᱛᱚ ᱟᱯᱮ ᱧᱮᱞ ᱧᱟᱢ ᱠᱚ ᱠᱷᱟᱱ ᱯᱮ ᱠᱚᱢᱮᱱᱴ ᱨᱮ ᱚᱞ ᱯᱮ, ᱟᱨ ᱡᱩᱫᱤ ᱵᱟᱯᱮ ᱧᱮᱞ ᱧᱟᱢ ᱠᱚ ᱠᱷᱟᱱ ᱚᱱᱟ ᱦᱚᱸ ᱠᱚᱢᱮᱱᱴ ᱨᱮ ᱚᱞ ᱯᱮ᱾ ᱩᱱᱠᱩ ᱛᱟᱨᱟ ᱩᱱᱠᱩ ᱱᱚᱰᱮ, ᱢᱟᱱᱮ ᱱᱩᱠᱩ ᱱᱩᱱᱟᱹᱜ ᱞᱟᱹᱴᱩᱣᱟᱠᱚ, ᱢᱟᱱᱮ ᱟᱹᱰᱤ ᱵᱚᱛᱚᱨ ᱜᱮᱠᱚ ᱧᱮᱞᱚᱜ ᱠᱟᱱᱟ᱾ ᱟᱨ ᱦᱚᱲ ᱠᱚᱴᱷᱮᱱ ᱞᱟᱹᱭ ᱠᱟᱛᱷᱟ, ᱪᱮᱫ ᱟᱞᱚᱢ ᱦᱤᱡᱩᱜᱼᱟ, ᱱᱩᱠᱩ ᱟᱹᱰᱤ ᱠᱚᱲᱟ ᱠᱚ ᱜᱮᱜᱮᱨᱟ᱾ ᱟᱨ ᱱᱩᱠᱩ ᱦᱚᱲ ᱞᱟᱹᱭ ᱠᱟᱛᱷᱟ ᱡᱮ ᱵᱟᱝᱟ ᱱᱩᱠᱩ ᱢᱤᱫ ᱡᱚᱠᱷᱟ ᱠᱚ ᱜᱮᱨ ᱟᱠᱟᱫ ᱢᱮᱠᱷᱟᱱ, ᱢᱟᱱᱮ ᱟᱨ ᱢᱟᱱᱮ ᱫᱷᱟᱹᱨᱛᱤ ᱨᱮ ᱛᱟᱦᱮᱱ ᱦᱚᱸ ᱚᱥᱚᱢᱵᱷᱚᱵ ᱜᱮ, ᱯᱩᱨᱟᱹ ᱦᱟᱱᱟ ᱯᱩᱨᱤ ᱩᱛᱟᱹᱨᱚᱜᱼᱟ, ᱚᱱᱠᱟ ᱠᱚᱦᱚᱸ ᱟᱫᱚᱢ ᱠᱚᱠᱚ ᱞᱟᱹᱭᱟ᱾ ᱟᱨ ᱱᱩᱠᱩ ᱟᱹᱰᱤ ᱠᱷᱮᱪᱲᱟ ᱠᱚ ᱜᱮᱜᱮᱨᱟ᱾ ᱢᱟᱱᱮ ᱜᱮᱨ ᱟᱠᱟᱫ ᱢᱮᱭᱟ ᱢᱟᱱᱮ ᱯᱩᱨᱟᱹ ᱮᱠᱫᱚᱢ ᱵᱟᱺᱫᱤ ᱞᱮᱠᱟᱢ ᱯᱷᱩᱞᱟᱹᱜᱼᱟ᱾ ᱟᱨ ᱢᱟᱱᱮ ᱡᱤᱵᱚᱱ ᱨᱮ ᱱᱚᱝᱠᱟᱱ ᱠᱚᱫᱚ ᱤᱧ ᱵᱟᱹᱧ ᱧᱮᱞ ᱟᱠᱟᱫ ᱠᱚᱣᱟ᱾ ᱥᱩᱥᱩᱨ ᱵᱟᱝ ᱠᱚᱫᱚ ᱧᱮᱞ ᱵᱟᱲᱟ ᱟᱠᱟᱫ ᱠᱚᱣᱟ ᱵᱚᱱ, ᱡᱟᱦᱟᱸ ᱚᱱᱟ ᱥᱟᱛᱮ ᱞᱟᱛᱟᱨ ᱠᱚᱨᱮ ᱠᱚ ᱪᱷᱟᱛᱟ ᱵᱟᱲᱟᱭᱟ, ᱵᱟᱠᱷᱟᱱ ᱚᱠᱟ ᱠᱚᱨᱮ ᱪᱚᱠᱚ ᱪᱷᱟᱛᱟ ᱵᱟᱲᱟᱭᱟ, ᱚᱱᱠᱟ ᱦᱚᱸ ᱟᱵᱚ ᱧᱮᱞ ᱵᱟᱲᱟ ᱟᱠᱟᱫ ᱠᱚᱜᱮᱭᱟ ᱵᱚ᱾ ᱛᱚ ᱤᱧᱟᱹᱜ ᱤᱭᱟᱹ ᱨᱮ, ᱢᱟᱱᱮ ᱤᱧ ᱡᱟᱦᱟᱸ ᱠᱟᱭ, ᱢᱟᱱᱮ ᱜᱤᱫᱽᱨᱟᱹ ᱠᱷᱚᱱᱟᱜ ᱤᱧ ᱦᱟᱨᱟ ᱟᱠᱟᱱᱟ, ᱢᱟᱱᱮ ᱛᱮᱦᱮᱧ ᱫᱷᱟᱹᱵᱤᱡ ᱱᱟᱦᱟᱜ, ᱱᱚᱜᱼᱚᱭ ᱱᱟᱦᱟᱜ ᱤᱧ ᱦᱟᱲᱟᱢ ᱡᱚᱱᱚᱢ ᱱᱟᱦᱟᱜ ᱥᱟᱵᱤᱧ ᱠᱟᱱ ᱜᱮᱭᱟ, ᱛᱮᱦᱮᱧ ᱩᱛᱟᱹᱨ ᱱᱟᱦᱟᱜ ᱤᱧ ᱧᱮᱞᱮᱫ ᱠᱚ ᱛᱟᱵᱚᱱᱟ ᱱᱚᱝᱠᱟᱱ ᱡᱚᱱᱛᱩ ᱫᱚ, ᱱᱚᱝᱠᱟᱱ ᱡᱤᱱᱤᱥ ᱫᱚ, ᱢᱟᱱᱮ ᱞᱟᱹᱭ ᱡᱚᱝ ᱦᱚᱸ ᱢᱟᱱᱮ ᱟᱹᱰᱤ ᱦᱟᱦᱟᱲᱟ ᱜᱤᱧ ᱵᱩᱡᱷᱟᱹᱣᱮᱫᱼᱟ᱾ ᱛᱚ ᱟᱯᱮ ᱠᱚᱫᱚ ᱱᱟᱦᱟᱜ ᱯᱟᱞᱮ ᱯᱮ ᱧᱮᱞ ᱟᱠᱟᱫ ᱠᱚᱜᱮᱭᱟ ᱟᱨ ᱵᱟᱲᱟᱭᱟᱯᱮ ᱡᱮ ᱵᱟᱝᱟ, ᱱᱤᱦᱟᱹᱛ ᱟᱯᱮ ᱠᱚᱢᱮᱱᱴ ᱨᱮᱯᱮ ᱚᱞᱟ᱾ ᱱᱩᱠᱩ ᱫᱚ ᱠᱟᱞᱪᱩᱠᱩ ᱠᱚ ᱢᱮᱛᱟ ᱠᱚ ᱠᱟᱱᱟ ᱟᱨ ᱱᱩᱠᱩ ᱟᱹᱰᱤ ᱵᱷᱚᱭᱚᱝᱠᱟᱨ ᱜᱮᱭᱟ ᱠᱚ᱾ ᱟᱨ ᱱᱚᱣᱟ ᱵᱟᱹᱫᱽ ᱨᱮᱭᱟᱜ ᱤᱫᱤ ᱠᱟᱛᱮ ᱦᱚᱸ ᱱᱟᱦᱟᱜ ᱠᱤᱪᱷᱤ ᱞᱟᱹᱭ ᱢᱟ ᱦᱩᱭᱩᱜ ᱜᱮᱭᱟ᱾ ᱟᱨ ᱵᱟᱹᱫᱽ ᱥᱮᱫ ᱞᱤᱧ ᱦᱮᱡ ᱟᱠᱟᱱᱟ ᱱᱟᱦᱟᱜ, ᱢᱟᱱᱮ ᱱᱤᱦᱟᱹᱛ ᱚᱱᱟ ᱵᱟᱹᱫᱽ ᱨᱮ ᱱᱟᱦᱟᱜ ᱢᱟ ᱦᱩᱭᱩᱜ ᱜᱮᱭᱟ᱾ ᱟᱨ ᱟᱞᱮ ᱥᱮᱫ ᱛᱟᱵᱚ ᱫᱟᱜ ᱦᱚᱸ ᱵᱟᱭ ᱫᱟᱜᱮᱜᱼᱟ, ᱟᱨ ᱚᱠᱟ ᱠᱚᱨᱮ ᱫᱟᱜ ᱠᱚ ᱢᱮᱱᱟᱜᱼᱟ ᱪᱮ ᱱᱟᱦᱟᱜ ᱵᱟᱹᱱᱩᱜᱼᱟ, ᱚᱱᱟ ᱠᱚᱜᱮ ᱱᱟᱦᱟᱜ ᱞᱤᱧ ᱧᱮᱞᱟ, ᱥᱟᱶᱛᱮ ᱟᱯᱮ ᱠᱚᱦᱚᱸ ᱯᱮ ᱧᱮᱞᱟ ᱪᱮᱫ ᱞᱮᱠᱟ ᱟᱞᱮ ᱥᱮᱫ ᱨᱮ ᱫᱟᱜ ᱡᱟᱹᱯᱩᱫᱮᱜᱼᱟ ᱪᱮ ᱵᱟᱝᱟ᱾ ᱟᱨ ᱱᱚᱜᱼᱚ ᱱᱟ ᱵᱟᱹᱫᱽ ᱨᱮᱭᱟᱜ ᱠᱟᱨᱚᱱ ᱫᱚ ᱦᱩᱭᱩᱜ ᱠᱟᱱᱟ, ᱱᱚᱣᱟ ᱤᱫᱤ ᱠᱟᱛᱮ ᱜᱮ ᱛᱟᱵᱚ ᱛᱮᱦᱮᱧ ᱫᱷᱟᱹᱵᱤᱡ ᱦᱚᱸ ᱵᱟᱭ ᱪᱟᱥ ᱟᱠᱟᱱᱟ᱾ ᱢᱟᱱᱮ ᱱᱚᱝᱠᱟᱱ ᱠᱚ ᱡᱚᱱᱛᱩ ᱡᱤᱵᱚᱱ ᱨᱮ ᱵᱟᱝ ᱧᱮᱞ ᱟᱠᱟᱱᱟ, ᱦᱟᱲᱟᱢᱟᱜ ᱡᱚᱱᱚᱢ ᱨᱮ ᱱᱩᱠᱩᱧ ᱧᱮᱞᱮᱫ ᱠᱚᱣᱟ᱾ ᱦᱚᱞᱟ ᱢᱮᱱ ᱠᱮᱫ ᱠᱷᱟᱱ ᱫᱚ 12/8/2024 ᱥᱳᱢᱵᱟᱨ ᱦᱤᱞᱳᱜ ᱱᱟᱦᱟᱜ ᱛᱟᱵᱚ ᱦᱟᱴ ᱥᱮᱫ ᱪᱟᱞᱟᱣ ᱦᱩᱭ ᱠᱟᱱᱟ ᱱᱟᱦᱟᱜ᱾ ᱟᱨ ᱱᱚᱣᱟ ᱦᱟᱴ ᱫᱚ ᱱᱟᱦᱟᱜ ᱛᱟᱵᱚ ᱠᱩᱥᱩᱢᱩᱫᱤ ᱨᱮᱭᱟᱜ ᱦᱟᱴ ᱠᱟᱱᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱱᱚᱣᱟ ᱫᱚ ᱪᱮᱫ ᱠᱚ ᱢᱮᱱᱟ, ᱜᱨᱳᱥᱟᱨᱤ ᱫᱚ ᱵᱟᱝᱟ, ᱱᱚᱣᱟ ᱫᱚ ᱴᱮᱠᱥᱱᱟᱨᱤ ᱫᱚᱠᱟᱱ ᱠᱟᱱᱟ᱾ ᱱᱚᱜᱼᱚ ᱱᱚᱝᱠᱟ ᱜᱮ ᱦᱟᱴ ᱠᱚ ᱧᱮᱞ ᱵᱟᱲᱟ ᱦᱩᱭᱩᱜ ᱠᱟᱱᱟ᱾ ᱟᱨ ᱚᱱᱠᱟ ᱫᱚ ᱚᱱᱟ ᱛᱟᱞᱟᱨᱮ ᱢᱟᱱᱮ ᱦᱚᱲ ᱠᱚ ᱥᱟᱢᱟᱝ ᱨᱮ ᱞᱟᱡᱟᱣ ᱦᱚᱸ ᱵᱩᱡᱷᱟᱹᱜ ᱠᱟᱱᱟ ᱥᱮ, ᱢᱤᱢᱤᱫ ᱡᱚᱠᱷᱟ ᱫᱚ ᱞᱟᱛᱟᱨ ᱥᱮᱫ ᱠᱮᱢᱨᱟ ᱦᱚᱸ ᱫᱮᱠᱷᱟᱣ ᱦᱩᱭᱩᱜ ᱠᱟᱱᱟ᱾ ᱟᱨ ᱢᱮᱱᱠᱷᱟᱱ ᱢᱟᱲᱟᱝ ᱟᱜ ᱵᱷᱤᱰᱤᱭᱳ ᱠᱚᱨᱮ ᱦᱚᱸ ᱛᱟᱵᱚᱧ ᱞᱟᱹᱭ ᱵᱟᱲᱟ ᱟᱠᱟᱫ ᱜᱮᱭᱟ᱾ ᱟᱨ ᱚᱱᱠᱟ ᱛᱚ ᱯᱟᱵᱽᱞᱤᱠ ᱥᱟᱢᱟᱝ ᱠᱚᱨᱮ, ᱯᱟᱵᱽᱞᱤᱠ ᱛᱟᱞᱟ ᱠᱚᱨᱮ ᱨᱚᱲ ᱦᱚᱸ ᱠᱚᱦᱚᱸ ᱟᱹᱰᱤ ᱞᱟᱡᱟᱣ ᱫᱷᱟᱨᱟ ᱜᱮ ᱵᱩᱡᱷᱟᱹᱜ ᱠᱟᱱᱟ᱾ ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱞᱤᱧ ᱫᱟᱬᱟ ᱵᱟᱲᱟᱭ ᱠᱟᱱ ᱜᱮᱭᱟ, ᱱᱚᱜᱼᱚ ᱱᱚᱝᱠᱟ ᱜᱮ ᱵᱟᱹᱭ ᱵᱟᱹᱭ ᱛᱮ ᱚᱠᱟ ᱚᱠᱟ ᱡᱟᱭᱜᱟ ᱠᱚᱨᱮ ᱯᱷᱟᱸᱠᱟ ᱫᱷᱟᱨᱟ ᱠᱚ ᱧᱮᱞᱚᱜ ᱠᱟᱱᱟ, ᱦᱚᱲ ᱠᱚ ᱩᱱ ᱡᱚᱦᱚᱜ ᱠᱚ ᱪᱮᱛᱟᱱ ᱠᱟᱹᱡ ᱠᱷᱚᱱ ᱠᱮᱢᱨᱟ ᱨᱟᱠᱟᱵ ᱧᱚᱜ ᱦᱩᱭᱩᱜ ᱠᱟᱱᱟ, ᱟᱨ ᱵᱟᱝᱠᱷᱟᱱ ᱫᱚ ᱱᱚᱝᱠᱟ ᱞᱟᱛᱟᱨ ᱞᱟᱛᱟᱨ ᱛᱮᱜᱮ ᱪᱟᱞᱟᱜ ᱦᱩᱭᱩᱜ ᱠᱟᱱᱟ᱾ ᱟᱨ ᱱᱚᱜᱼᱚ ᱱᱟ ᱱᱚᱣᱟ ᱫᱷᱟᱨᱮ ᱨᱮᱦᱚᱸ ᱵᱚᱱ ᱧᱮᱞᱮᱫᱼᱟ, ᱱᱚᱣᱟ ᱫᱚ ᱱᱟᱦᱟᱜ ᱱᱚᱣᱟ ᱢᱚᱥᱟᱨᱤ ᱱᱟᱦᱟᱜ ᱠᱚ ᱦᱟᱴ ᱠᱟᱜᱼᱟ ᱱᱚᱰᱮ, ᱢᱚᱥᱟᱨᱤ ᱠᱚᱠᱚ ᱟᱹᱜᱩ ᱠᱟᱜᱼᱟ᱾ ᱚᱱᱠᱟ ᱫᱚ ᱟᱹᱞᱤᱧ ᱫᱚ ᱡᱟᱦᱟᱱᱟᱜ ᱠᱚᱫᱚ ᱠᱤᱨᱤᱧ ᱠᱚᱫᱚ ᱵᱟᱹᱞᱤᱧ ᱠᱤᱨᱤᱧ ᱵᱟᱲᱟ ᱠᱟᱜᱼᱟ, ᱫᱟᱬᱟ ᱜᱮᱞᱤᱧ ᱫᱟᱬᱟ ᱵᱟᱲᱟᱭ ᱠᱟᱱᱟ᱾ ᱟᱬᱜᱟᱛ ᱫᱷᱟᱨᱟ ᱧᱚᱜ ᱨᱮ ᱪᱟᱞᱟᱣ ᱦᱩᱭ ᱠᱟᱱᱟ ᱪᱮ ᱛᱟᱵᱚ, ᱮᱱᱠᱷᱟᱱ ᱫᱚ ᱫᱚᱠᱟᱱ ᱠᱚᱦᱚᱸ ᱡᱚᱛᱚ ᱵᱟᱠᱚ ᱦᱮᱡ ᱪᱟᱵᱟ ᱠᱟᱱᱟ᱾ ᱚᱱᱟ ᱠᱚᱨᱮ ᱛᱟᱵᱚ ᱜᱟᱹᱰᱤ ᱠᱚ ᱛᱤᱸᱜᱩ ᱠᱟᱱᱟ, ᱫᱷᱟᱨᱮ ᱠᱚᱨᱮ ᱩᱱᱠᱩ ᱫᱚᱠᱟᱱ ᱠᱚᱦᱚᱸ ᱵᱟᱹᱪᱩᱜ ᱠᱚᱣᱟ᱾ ᱟᱨ ᱱᱚᱜᱼᱚᱭ ᱡᱮ ᱟᱹᱞᱤᱧ ᱵᱟᱹᱞᱤᱧ ᱛᱟᱲᱟᱢ ᱟᱠᱟᱫᱼᱟ, ᱱᱩᱭ ᱡᱟᱦᱟᱸᱭ ᱢᱟᱲᱟᱝ ᱠᱟᱱ ᱛᱟᱵᱚ, ᱱᱩᱭ ᱫᱚ ᱵᱟᱹᱵᱩ ᱜᱤᱫᱽᱨᱟᱹ ᱜᱮ᱾ ᱟᱨ ᱱᱚᱜᱼᱚ ᱱᱟ ᱡᱚᱡᱚᱢ ᱛᱤ ᱯᱟᱥᱴᱟ ᱨᱮ ᱱᱚᱣᱟ ᱫᱚ ᱱᱟᱦᱟᱜ ᱞᱩᱜᱽᱲᱤ ᱫᱚᱠᱟᱱ ᱠᱟᱱᱟ ᱛᱟᱵᱚ᱾ ᱞᱩᱜᱽᱲᱤ ᱠᱚᱦᱚᱸ ᱟᱹᱰᱤ ᱯᱨᱚᱠᱟᱨᱟᱜ ᱧᱟᱢᱚᱜᱼᱟ, ᱚᱱᱠᱟ ᱢᱟ ᱡᱚᱛᱚ ᱦᱟᱴ ᱠᱚᱨᱮ ᱜᱮ ᱡᱚᱛᱚ ᱞᱮᱠᱟᱱᱟᱜ ᱞᱩᱜᱽᱲᱤ ᱠᱚ ᱟᱹᱜᱩᱭᱟ, ᱢᱟᱱᱮ ᱠᱟᱪᱟ ᱠᱚ ᱮᱢᱟᱱ ᱠᱟᱛᱮ, ᱥᱟᱱᱛᱟᱲ ᱠᱚᱣᱟᱜ ᱦᱚᱸ ᱟᱨ ᱮᱢᱟᱱ ᱡᱟᱹᱛᱟᱜ ᱠᱚᱦᱚᱸ, ᱡᱚᱛᱚ ᱞᱮᱠᱟᱱᱟᱜ ᱜᱮ᱾ ᱟᱨ ᱚᱱᱟ ᱞᱮᱸᱜᱟᱛᱤ ᱯᱟᱦᱴᱟ ᱨᱮ ᱱᱚᱜᱼᱚᱭ ᱵᱟᱝ ᱧᱮᱞᱚᱜ ᱠᱟᱱᱟ ᱯᱟᱝᱠᱷᱟ, ᱥᱟᱭᱠᱮᱞ ᱠᱚ ᱛᱤᱸᱜᱩ ᱟᱠᱟᱫᱼᱟ᱾ ᱱᱚᱣᱟ ᱯᱟᱦᱴᱟ ᱫᱚ ᱛᱟᱵᱚ ᱚᱱᱟ ᱦᱚᱸ ᱫᱚᱠᱟᱱ ᱡᱟᱭᱜᱟ ᱠᱟᱱ ᱜᱮᱭᱟ᱾ ᱟᱫᱚ ᱟᱬᱜᱟᱛ ᱞᱤᱧ ᱪᱟᱞᱟᱣ ᱠᱟᱱᱟ ᱥᱮ, ᱟᱫᱚ ᱩᱱᱠᱩ ᱚᱱᱟ ᱠᱚᱨᱮ ᱫᱚᱠᱟᱱ ᱵᱟᱠᱚ ᱵᱟᱹᱭᱥᱟᱹᱣ ᱟᱠᱟᱫ ᱛᱮ ᱥᱟᱭᱠᱮᱞ ᱠᱚ ᱛᱤᱸᱜᱩ ᱟᱠᱟᱫᱼᱟ, ᱜᱟᱹᱰᱤ ᱠᱚ ᱮᱢᱟᱱ ᱠᱚ᱾ ᱟᱨ ᱱᱚᱝᱠᱟ ᱜᱮ ᱫᱟᱬᱟ ᱦᱩᱭᱩᱜ ᱠᱟᱱᱟ᱾ ᱱᱚᱜᱼᱚ ᱱᱟ ᱠᱚᱨᱮ ᱱᱚᱣᱟ ᱫᱚ ᱚᱱᱟ ᱫᱷᱟᱨᱮ ᱨᱮᱭᱟᱜ ᱠᱟᱱᱟ᱾ ᱟᱨ ᱱᱤᱛᱚᱜ ᱱᱟᱦᱟᱜ ᱚᱱᱟ ᱪᱚᱯᱯᱚᱞ ᱫᱚᱠᱟᱱ ᱥᱮᱫ ᱱᱟᱦᱟᱜ ᱞᱤᱧ ᱥᱮᱴᱮᱨᱚᱜ ᱠᱟᱱᱟ᱾ ᱱᱚᱜᱼᱚ ᱱᱟ ᱛᱟᱵᱚ ᱪᱚᱯᱯᱚᱞ ᱫᱚᱠᱟᱱ᱾ ᱱᱚᱰᱮ ᱦᱚᱸ ᱪᱚᱯᱯᱚᱞ ᱫᱚᱠᱟᱱ ᱟᱹᱰᱤ ᱵᱷᱮᱨᱟᱭᱴᱤ ᱵᱷᱮᱨᱟᱭᱴᱤ ᱠᱚ ᱟᱹᱜᱩ ᱠᱟᱜᱼᱟ᱾ ᱚᱱᱠᱟ ᱫᱚ ᱩᱱᱤ ᱫᱚᱠᱟᱱ ᱠᱚᱦᱚᱸ ᱴᱷᱮᱱ ᱦᱚᱸ ᱟᱹᱞᱤᱧ ᱵᱟᱲᱟᱭ ᱦᱚᱪᱚ ᱢᱟ, ᱚᱱᱠᱟ ᱫᱷᱟᱨᱟᱧ ᱠᱮᱢᱮᱨᱟ ᱧᱚᱜᱮᱜᱼᱟ᱾ ᱟᱨ ᱱᱚᱜᱼᱚ ᱱᱚᱣᱟ ᱡᱚᱡᱚᱢ ᱛᱤ ᱯᱟᱦᱴᱟ ᱨᱮᱦᱚᱸ ᱯᱤᱸᱰᱤ ᱟᱠᱟᱫ ᱠᱚ, ᱯᱤᱸᱰᱤ ᱪᱮᱛᱟᱱ ᱨᱮ ᱠᱚ ᱫᱚᱦᱚ ᱟᱠᱟᱫ ᱠᱚ, ᱚᱱᱟ ᱫᱚᱦᱚ ᱫᱚ ᱵᱟᱝ, ᱫᱚᱠᱟᱱ ᱟᱠᱟᱫ ᱠᱚ ᱪᱚᱯᱯᱚᱞ ᱠᱚ᱾ ᱟᱨ ᱱᱚᱝᱠᱟ ᱜᱮ ᱛᱟᱲᱟᱢ ᱦᱩᱭ ᱟᱠᱟᱱᱟ᱾ ᱟᱨ ᱱᱚᱝᱠᱟ ᱜᱮ ᱦᱟᱱᱟ ᱢᱟᱲᱟᱝ ᱥᱮᱫ ᱟᱹᱞᱤᱧ ᱪᱟᱞᱟᱜ ᱠᱟᱱᱟ᱾ ᱟᱨ ᱱᱚᱜᱼᱚ ᱱᱟ ᱞᱮᱸᱜᱟᱛᱤ ᱯᱟᱦᱴᱟ ᱨᱮᱦᱚᱸ ᱞᱩᱜᱽᱲᱤ ᱫᱚᱠᱟᱱ ᱠᱟᱱᱟ᱾ ᱟᱨ ᱪᱮᱫ ᱤᱧ ᱞᱟᱹᱭ ᱟᱵᱚᱱᱟ, ᱱᱤᱝᱠᱟᱹ ᱫᱷᱟᱨᱟ ᱜᱤᱧ ᱞᱟᱹᱭ ᱟᱵᱚᱱᱟ᱾ ᱱᱚᱣᱟ ᱫᱚ ᱠᱩᱥᱩᱢᱩᱫᱤ ᱥᱳᱢᱵᱟᱨ ᱦᱟᱴ ᱠᱟᱱᱟ ᱛᱟᱵᱚ᱾ ᱟᱨ ᱱᱤᱱᱟᱹᱜ ᱜᱮ ᱱᱟᱦᱟᱜ ᱤᱧ ᱞᱟᱹᱭ ᱟᱵᱚᱱᱟ᱾ ᱵᱟᱹᱫᱽ ᱠᱚ ᱛᱟᱵᱚ ᱡᱚᱛᱚ ᱵᱟᱹᱫᱽ ᱜᱮ ᱫᱟᱬᱟ ᱵᱟᱲᱟ ᱦᱩᱭᱱᱟ, ᱟᱨ ᱚᱱᱠᱟ ᱵᱟᱹᱫᱽ ᱠᱚᱨᱮ ᱫᱟᱜ ᱠᱚᱫᱚ ᱱᱟᱦᱟᱜ ᱵᱟᱹᱱᱩᱜᱼᱟ᱾ ᱟᱨ ᱚᱠᱟ ᱵᱟᱹᱫᱽ ᱠᱚᱨᱮ ᱪᱚ ᱫᱟᱜ ᱢᱮᱱᱟᱜᱼᱟ, ᱚᱱᱟ ᱦᱚᱸ ᱡᱟᱦᱟᱸ ᱥᱟᱨᱚ ᱠᱚ ᱮᱨ ᱞᱮᱱ ᱛᱟᱦᱮᱸᱫ, ᱤᱱᱟᱹ ᱮᱥᱮᱫ ᱜᱮ, ᱤᱱᱟᱹ ᱫᱟᱜ ᱜᱮ ᱱᱟᱦᱟᱜ ᱢᱮᱱᱟᱜᱼᱟ, ᱟᱨ ᱚᱱᱠᱟ ᱫᱚ ᱫᱟᱜ ᱜᱮ ᱵᱟᱹᱱᱩᱜ ᱟᱱᱟ᱾ ᱟᱨ ᱱᱚᱝᱠᱟ ᱫᱟᱜ ᱦᱚᱸᱭ ᱫᱟᱜ ᱵᱟᱲᱟᱭᱮᱫ ᱜᱮᱭᱟ, ᱡᱟᱦᱟᱸ ᱵᱟᱹᱫᱽ ᱯᱮᱨᱮᱡᱚᱜ ᱞᱮᱠᱟ ᱫᱟᱜ ᱫᱚ ᱵᱟᱹᱪᱩᱜᱼᱟ᱾ ᱚᱱᱟ ᱠᱚᱨᱮ ᱛᱟᱵᱚ ᱚᱱᱮ ᱧᱮᱞᱮᱫ ᱜᱮᱭᱟ ᱯᱮ ᱯᱩᱨᱟᱹ ᱯᱩᱲᱤᱭᱟᱹ ᱜᱮ᱾ ᱟᱨ ᱱᱤᱛᱚᱜ ᱫᱚ ᱱᱟᱦᱟᱜ ᱱᱚᱣᱟ ᱛᱚᱲᱟ ᱜᱟᱹᱰᱤ ᱱᱟᱦᱟᱜ ᱞᱤᱧ ᱦᱮᱡ ᱟᱠᱟᱱᱟ, ᱱᱚᱰᱮ ᱦᱚᱸ ᱛᱟᱵᱚ ᱚᱱᱠᱟ ᱫᱟᱜ ᱜᱮ ᱵᱟᱹᱪᱩᱜ ᱟᱱᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱟᱞᱮ ᱫᱤᱥᱚᱢᱟᱜ ᱠᱟᱛᱷᱟ ᱠᱚᱧ ᱞᱟᱹᱭ ᱵᱟᱲᱟ ᱠᱮᱜᱼᱟ ᱛᱟᱵᱚ᱾ ᱫᱟᱜ ᱢᱟᱭ ᱫᱟᱜᱮᱫ ᱜᱮᱭᱟ ᱟᱨ ᱵᱟᱹᱫᱽ ᱯᱮᱨᱮᱡᱚᱜ ᱞᱮᱠᱟ ᱢᱟ ᱵᱟᱭ ᱫᱟᱜᱮᱜᱼᱟ᱾ ᱟᱨ ᱚᱠᱟ ᱠᱚᱪᱚᱞᱮ ᱪᱟᱥ ᱠᱮᱜᱼᱟ, ᱚᱠᱟ ᱠᱚᱪᱚ ᱵᱟᱝᱟ, ᱚᱱᱠᱟ ᱜᱮ ᱟᱫᱚᱢ ᱠᱚᱫᱚᱞᱮ ᱯᱩᱭᱟᱹ ᱠᱟᱜᱼᱟ, ᱟᱫᱚᱢ ᱠᱚᱫᱚᱞᱮ ᱪᱟᱥ ᱟᱠᱟᱜᱼᱟ᱾ ᱟᱨ ᱱᱚᱜᱼᱚ ᱱᱚᱝᱠᱟ ᱛᱚᱲᱟ ᱜᱟᱹᱰᱤ ᱨᱮᱦᱚᱸ ᱛᱟᱵᱚ ᱱᱚᱜᱼᱚ ᱱᱚᱝᱠᱟ ᱛᱚᱲᱟ ᱢᱮᱱᱟᱜ ᱜᱮᱭᱟ᱾ ᱟᱨ ᱱᱚᱣᱟ ᱛᱚᱲᱟ ᱡᱩᱫᱤ ᱡᱚᱛᱚᱢ ᱨᱚᱦᱚᱭ ᱪᱟᱵᱟᱭᱟ, ᱢᱤᱫᱴᱟᱝ ᱜᱟᱱ ᱵᱟᱹᱭᱦᱟᱹᱲ ᱫᱚ ᱨᱚᱦᱚᱭ ᱪᱟᱵᱟᱜᱼᱟ, ᱩᱱᱟᱹᱜ ᱜᱟᱱ ᱛᱚᱲᱟ ᱥᱟᱨᱮᱡ ᱮᱱᱟ ᱛᱟᱵᱚ᱾ ᱟᱫᱚ ᱛᱮᱦᱮᱧᱟᱜ ᱫᱤᱱᱟᱜ ᱫᱚ ᱱᱟᱦᱟᱜ ᱱᱤᱱᱟᱹᱜ ᱜᱮ ᱱᱟᱦᱟᱜ ᱤᱧ ᱞᱟᱹᱭ ᱟᱵᱚᱱᱟ᱾ ᱟᱨᱦᱚᱸ ᱜᱟᱯᱟ ᱵᱷᱤᱰᱤᱭᱳ ᱨᱮ ᱱᱚᱝᱠᱟ ᱜᱮ ᱱᱟᱦᱟᱜ ᱵᱚᱱ ᱧᱟᱯᱟᱢᱟ, ᱪᱮᱫ ᱵᱷᱤᱰᱤᱭᱳ ᱵᱮᱱᱟᱣ ᱠᱟᱛᱮ ᱤᱧ ᱟᱹᱜᱩᱭᱮᱫᱼᱟ᱾ ᱟᱫᱚ ᱱᱚᱣᱟ ᱢᱩᱪᱟᱹᱫ ᱨᱮ ᱡᱚᱛᱚ ᱦᱚᱲ ᱠᱚᱜᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾ ᱟᱨᱦᱚᱸ ᱱᱚᱝᱠᱟ ᱜᱮ ᱛᱟᱵᱚ ᱧᱮᱞ ᱵᱟᱲᱟ ᱯᱮ ᱪᱮᱫ ᱵᱷᱤᱰᱤᱭᱳ ᱵᱮᱱᱟᱣ ᱠᱟᱛᱮ ᱤᱧ ᱟᱹᱜᱩᱭᱮᱫᱼᱟ᱾